ᱜᱩᱰ ᱢᱚᱨᱱᱤᱝ ᱫᱳᱥᱛᱳ᱾ ᱦᱟᱭ ᱫᱳᱥᱛᱳ, ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱥᱟᱶᱛᱮ ᱚᱱᱞᱟᱭᱤᱱ ᱴᱨᱮᱱᱟᱨ᱾ ᱛᱮᱦᱮᱧ ᱟᱯᱮ ᱟᱭᱢᱟ ᱟᱭᱢᱟ ᱥᱣᱟᱜᱚᱛ ᱮᱢᱟᱯᱮ ᱠᱟᱱᱟ᱾ ᱟᱥᱟᱜ ᱠᱟᱹᱱᱟᱹᱧ ᱛᱮᱦᱮᱧ ᱟᱯᱮᱭᱟᱜ ᱫᱤᱱ ᱢᱚᱡᱽ ᱜᱮ ᱛᱟᱵᱚᱜᱼᱟ᱾ ᱥᱳ ᱛᱮᱦᱮᱧ ᱱᱤᱭᱟᱹ ᱵᱷᱤᱰᱤᱭᱳ ᱥᱤᱨᱤᱡᱽ ᱨᱮᱱᱟᱜ ᱰᱮ ᱱᱟᱢᱵᱟᱨ 16 ᱨᱮ, ᱚᱨᱛᱷᱟᱛ 16 ᱱᱟᱢᱵᱟᱨ ᱵᱷᱤᱰᱤᱭᱳ ᱥᱤᱨᱤᱡᱽ ᱨᱮᱵᱚᱱ ᱯᱳᱸᱣᱪᱷᱟᱣ ᱠᱟᱱᱟ᱾ ᱟᱨ ᱢᱟᱛᱨᱚ ᱯᱟᱸᱪᱴᱤ ᱥᱤᱨᱤᱡᱽ ᱵᱟᱹᱠᱤ ᱢᱮᱱᱟᱜ ᱟᱠᱟᱫᱟ, ᱚᱨᱛᱷᱟᱛ ᱯᱟᱸᱪᱴᱤ ᱵᱷᱤᱰᱤᱭᱳ ᱵᱟᱹᱠᱤ ᱢᱮᱱᱟᱜ ᱟᱠᱟᱫᱟ᱾ ᱥᱳ ᱯᱷᱨᱮᱱᱰ, ᱛᱮᱦᱮᱧ ᱰᱮ ᱱᱟᱢᱵᱟᱨ 16 ᱨᱮ, ᱚᱨᱛᱷᱟᱛ ᱰᱮ ᱱᱟᱢᱵᱟᱨ 16 ᱨᱮ ᱮᱢᱚᱱ ᱢᱤᱫᱴᱮᱱ ᱡᱤᱱᱤᱥ ᱵᱚᱱ ᱰᱤᱥᱠᱟᱥᱟ, ᱡᱟᱦᱟᱸ ᱫᱚ ᱰᱮᱧᱡᱟᱨᱟᱥ ᱢᱤᱫᱴᱮᱱ ᱦᱮᱵᱤᱴ ᱠᱟᱱᱟ᱾ ᱟᱨ ᱱᱤᱭᱟᱹ ᱰᱮᱧᱡᱟᱨᱟᱥ ᱦᱮᱵᱤᱴ ᱠᱷᱚᱱ ᱟᱭᱢᱟ ᱦᱚᱲ ᱩᱰᱩᱠᱚᱜ ᱛᱮ ᱟᱹᱰᱤ ᱢᱩᱥᱠᱤᱞ ᱥᱮ ᱟᱹᱰᱤ ᱦᱤᱢᱥᱤᱢ ᱵᱚᱱ ᱡᱚᱢ ᱩᱛᱟᱹᱨ ᱮᱫᱟ᱾ ᱥᱳ ᱵᱟᱲᱟᱭᱟᱵᱚᱱ ᱱᱤᱭᱟᱹ ᱥᱚᱢᱯᱚᱨᱠᱮ ᱵᱤᱥᱛᱟᱨᱤᱛᱚ᱾ So let's start. ᱦᱮᱸ ᱫᱳᱥᱛᱳ, ᱟᱵᱚ ᱱᱤᱭᱟᱹ ᱰᱮᱭᱞᱤ ᱞᱟᱭᱤᱯᱷ ᱨᱮᱱᱟᱜ ᱡᱤᱵᱚᱱ ᱨᱮ ᱦᱟᱨ ᱫᱤᱱ ᱠᱤᱪᱷᱩ ᱱᱟ ᱠᱤᱪᱷᱩ ᱦᱮᱵᱤᱴ ᱢᱟᱫᱽᱫᱷᱚᱢ ᱛᱮᱜᱮ ᱟᱵᱚᱣᱟᱜ ᱫᱤᱱ ᱵᱚᱱ ᱜᱩᱡᱟᱨᱤᱥ ᱮᱫᱟ, ᱟᱵᱚᱣᱟᱜ ᱫᱤᱱ ᱵᱚᱱ ᱵᱤᱛᱟᱹᱣ ᱮᱫᱟ᱾ ᱟᱨ ᱱᱤᱭᱟᱹ ᱰᱮᱭᱞᱤ ᱞᱟᱭᱤᱯᱷ ᱨᱮᱱᱟᱜ ᱫᱤᱱ ᱨᱮ ᱟᱵᱚ ᱠᱤᱪᱷᱩ ᱱᱟ ᱠᱤᱪᱷᱩ ᱦᱮᱵᱤᱴ ᱛᱷᱨᱩ ᱛᱮᱜᱮ ᱟᱵᱚᱣᱟᱜ ᱫᱤᱱ ᱵᱤᱛᱟᱹᱜ ᱠᱟᱱᱟ᱾ ᱦᱮᱸ ᱯᱷᱨᱮᱱᱰ, ᱟᱨ ᱱᱤᱭᱟᱹ ᱦᱮᱵᱤᱴ ᱟᱵᱚᱣᱟᱜ ᱞᱟᱭᱤᱯᱷ ᱨᱮ ᱠᱤᱪᱷᱩ ᱵᱮᱰ ᱟᱠᱟᱨᱮ ᱫᱷᱟᱨᱚᱱ ᱮᱫᱟ, ᱚᱨᱛᱷᱟᱛ ᱠᱤᱪᱷᱩ ᱠᱷᱟᱨᱟᱯ ᱟᱠᱟᱨᱮ ᱫᱷᱟᱨᱚᱱ ᱮᱫᱟ, ᱟᱨ ᱠᱤᱪᱷᱩ ᱜᱩᱰ ᱟᱠᱟᱨᱮ ᱫᱷᱟᱨᱚᱱ ᱮᱫᱟ᱾ ᱥᱳ ᱯᱷᱨᱮᱱᱰ, ᱟᱭᱢᱟ ᱦᱚᱲᱟᱜ ᱞᱟᱭᱤᱯᱷ ᱨᱮ ᱟᱭᱢᱟ ᱨᱚᱠᱚᱢ ᱦᱮᱵᱤᱴ ᱢᱮᱱᱟᱜ ᱟᱠᱟᱫᱟ, ᱟᱨ ᱱᱤᱭᱟᱹ ᱦᱮᱵᱤᱴ ᱛᱷᱨᱩ ᱛᱮᱜᱮ ᱟᱵᱚᱣᱟᱜ ᱡᱤᱱᱫᱮᱜᱤ ᱞᱟᱦᱟᱜ ᱠᱟᱱᱟ᱾ ᱥᱳ ᱯᱷᱨᱮᱱᱰ, ᱛᱤᱦᱤᱧ ᱡᱟᱦᱟᱸ ᱦᱮᱵᱤᱴ ᱠᱟᱱᱟ ᱢᱤᱫᱴᱮᱱ ᱰᱮᱧᱡᱟᱨ ᱦᱮᱵᱤᱴ, ᱚᱨᱛᱷᱟᱛ ᱡᱟᱦᱟᱸ ᱦᱮᱵᱤᱴ ᱫᱚ ᱰᱮᱧᱡᱟᱨ ᱦᱮᱵᱤᱴ ᱫᱚ ᱱᱤᱭᱟᱹ ᱵᱟᱠᱷᱨᱟ ᱛᱮᱜᱮᱧ ᱢᱮᱛᱟᱣᱟᱜ ᱠᱟᱱᱟ ᱯᱷᱨᱮᱱᱰ, ᱡᱟᱦᱟᱸ ᱦᱮᱵᱤᱴ ᱫᱚ ᱟᱵᱚᱣᱟᱜ ᱞᱟᱭᱤᱯᱷ ᱤᱢᱤᱰᱤᱭᱮᱴᱞᱤ ᱠᱳᱱᱳ ᱠᱷᱟᱨᱟᱯ ᱨᱮᱡᱟᱞᱴ ᱵᱟᱭ ᱜᱤᱰᱤᱭᱟ, ᱵᱟᱴ ᱱᱤᱭᱟᱹ ᱡᱚᱠᱷᱚᱱ ᱞᱚᱝ ᱴᱟᱨᱢ ᱵᱮᱥᱤᱥ ᱛᱮ ᱧᱮᱞᱚᱜᱼᱟ, ᱛᱚᱠᱷᱚᱱ ᱠᱤᱱᱛᱩ ᱟᱵᱚᱣᱟᱜ ᱞᱟᱭᱤᱯᱷ ᱨᱮ ᱢᱤᱫᱴᱮᱱ ᱡᱚᱛᱚ ᱠᱷᱚᱡ ᱰᱮᱧᱡᱟᱨ ᱥᱮ ᱰᱮᱧᱡᱟᱨ ᱢᱤᱫᱴᱮᱱ ᱯᱚᱨᱤᱥᱛᱷᱤᱛᱤ ᱵᱮᱱᱟᱣᱟ᱾ ᱱᱚᱣᱟ ᱰᱮᱧᱡᱟᱨ ᱦᱮᱵᱤᱴ ᱮᱢᱚᱱ ᱪᱮᱫ ᱠᱚ ᱠᱟᱱᱟ, ᱫᱮᱞᱟ ᱵᱚᱱ ᱰᱤᱥᱠᱟᱥᱟ ᱯᱩᱨᱟᱹ ᱥᱚᱨᱴᱠᱟᱴ ᱛᱮ, ᱟᱨ ᱡᱚᱛᱚ ᱛᱟᱲᱟᱛᱟᱲᱤ ᱥᱚᱢᱵᱷᱚᱵ ᱱᱤᱭᱟᱹ ᱰᱮᱧᱡᱟᱨ ᱦᱮᱵᱤᱴ ᱠᱷᱚᱱ ᱵᱚᱱ ᱩᱰᱩᱠᱚᱜ ᱵᱚᱱ ᱪᱮᱥᱴᱟᱭᱟ, ᱛᱟᱠᱤ ᱟᱵᱚ ᱯᱷᱤᱭᱩᱪᱟᱨ ᱨᱮ ᱟᱵᱚ ᱱᱤᱭᱟᱹ ᱢᱤᱫᱴᱮᱱ ᱰᱮᱧᱡᱟᱨ ᱥᱮ ᱰᱮᱧᱡᱟᱨ ᱥᱮ ᱢᱤᱫᱴᱮᱱ ᱵᱷᱚᱭᱚᱝᱠᱚᱨ ᱢᱤᱫᱴᱮᱱ ᱯᱚᱨᱤᱥᱛᱷᱤᱛᱤ ᱨᱮ ᱵᱟᱵᱚᱱ ᱧᱩᱨᱦᱟᱹᱜ᱾ ᱦᱮᱸ ᱯᱷᱨᱮᱱᱰ, ᱱᱚᱜᱼᱚᱭ ᱡᱮ ᱰᱮᱧᱡᱟᱨ ᱠᱤᱪᱷᱩ ᱦᱮᱵᱤᱴᱥ ᱠᱟᱱᱟ, ᱱᱤᱭᱟᱹ ᱦᱮᱵᱤᱴᱥ ᱢᱚᱫᱽᱫᱷᱮ ᱨᱮ ᱯᱷᱟᱥᱴ ᱡᱟᱦᱟᱸ ᱦᱮᱵᱤᱴ ᱵᱚᱱ ᱟᱞᱳᱪᱚᱱᱟᱭᱟ, ᱥᱮᱴᱟ ᱦᱩᱭᱩᱜ ᱠᱟᱱᱟ ᱢᱤᱫᱴᱮᱱ ᱵᱮᱰ ᱮᱠᱴᱤᱵᱷᱤᱴᱤ᱾ ᱦᱮᱸ ᱯᱷᱨᱮᱱᱰ, ᱟᱵᱚ ᱰᱮᱭᱞᱤ ᱞᱟᱭᱤᱯᱷ ᱨᱮᱱᱟᱜ ᱡᱤᱵᱚᱱ ᱨᱮ ᱠᱤᱪᱷᱩ ᱱᱟ ᱠᱤᱪᱷᱩ ᱮᱠᱴᱤᱵᱷᱤᱴᱤ ᱠᱚᱨᱟᱣ ᱤᱫᱤ ᱦᱩᱭᱩᱜ ᱠᱟᱱ ᱛᱟᱵᱚᱱᱟ ᱦᱟᱨ ᱤᱱᱥᱟᱱᱟᱜ᱾ ᱵᱟᱴ ᱱᱚᱝᱠᱟᱱ ᱟᱵᱚᱣᱟᱜ ᱞᱟᱭᱤᱯᱷ ᱨᱮ ᱱᱚᱝᱠᱟᱱ ᱠᱤᱪᱷᱩ ᱮᱠᱴᱤᱵᱷᱤᱴᱤ ᱢᱮᱱᱟᱜ ᱟᱠᱟᱫᱟ, ᱡᱮᱴᱟ ᱟᱵᱚ ᱵᱩᱡᱷᱟᱹᱣ ᱛᱮ ᱥᱮ ᱵᱮᱜᱚᱨ ᱵᱩᱡᱷᱟᱹᱣ ᱛᱮ ᱢᱤᱫᱴᱮᱱ ᱠᱷᱟᱨᱟᱯ ᱠᱤᱪᱷᱩ ᱮᱠᱴᱤᱵᱷᱤᱴᱤ ᱨᱮᱵᱚᱱ ᱡᱚᱲᱟᱜ ᱠᱟᱱᱟ᱾ ᱠᱟᱨᱚᱱ ᱫᱩᱱᱤᱭᱟᱹ ᱨᱮ ᱮᱢᱚᱱ ᱠᱤᱪᱷᱩ ᱥᱤᱪᱩᱭᱮᱥᱚᱱ ᱵᱟᱹᱱᱩᱜ ᱠᱟᱫᱟ ᱡᱮ ᱟᱢ ᱵᱟᱫᱽᱫᱷᱚ ᱦᱚᱭᱮ ᱠᱚᱨᱟᱣ ᱦᱩᱭᱩᱜ ᱛᱟᱢᱟ᱾ ᱠᱟᱨᱚᱱ ᱟᱢ ᱡᱩᱫᱤ ᱤᱪᱪᱷᱟ ᱵᱟᱝ ᱦᱩᱭ ᱞᱮᱱ ᱛᱟᱢ ᱠᱷᱟᱡ, ᱠᱳᱱᱳ ᱡᱤᱱᱤᱥ ᱟᱢ ᱵᱟᱫᱽᱫᱷᱚ ᱦᱚᱭᱮ ᱵᱟᱢ ᱠᱚᱨᱟᱣ ᱫᱟᱲᱮᱭᱟᱜᱼᱟ᱾ ᱥᱳ ᱯᱷᱨᱮᱱᱰ, ᱟᱵᱚᱣᱟᱜ ᱢᱮᱱᱴᱟᱞᱤᱴᱤ ᱥᱳᱪ ᱠᱟᱹᱴᱤᱡ ᱜᱮ ᱠᱷᱟᱹᱛᱤᱨ ᱛᱮ ᱟᱵᱚ ᱵᱚᱱ ᱢᱚᱱᱮᱭᱮᱫᱟ ᱡᱮ ᱱᱚᱣᱟ ᱫᱚ ᱦᱚᱭᱛᱳ ᱵᱟᱫᱽᱫᱷᱚ ᱦᱚᱭᱮ ᱢᱤᱫᱴᱮᱱ ᱠᱷᱟᱨᱟᱯ ᱡᱤᱱᱤᱥ ᱠᱚᱨᱟᱣ ᱦᱩᱭᱩᱜ ᱠᱟᱱ ᱛᱤᱧᱟᱹ, ᱵᱟᱫᱽᱫᱷᱚ ᱦᱚᱭᱮ ᱢᱤᱫᱴᱮᱱ ᱠᱷᱟᱨᱟᱯ ᱚᱵᱷᱭᱟᱥ ᱨᱮ ᱡᱚᱲᱟᱣ ᱦᱩᱭᱩᱜ ᱠᱟᱱ ᱛᱤᱧᱟᱹ᱾ ᱥᱳ ᱯᱷᱨᱮᱱᱰ, ᱟᱢ ᱪᱤᱱᱛᱟᱹ ᱢᱮ, ᱮᱢᱚᱱ ᱪᱮᱫ ᱡᱤᱱᱤᱥ ᱢᱮᱱᱟᱜ ᱠᱟᱫᱟ ᱡᱮ ᱤᱧᱮ ᱵᱟᱫᱽᱫᱷᱚᱧᱟᱹ ᱡᱮ ᱢᱤᱫᱴᱮᱱ ᱠᱷᱟᱨᱟᱯ ᱡᱤᱱᱤᱥ ᱠᱚᱨᱟᱣ ᱛᱮ? ᱮᱢᱚᱱ ᱪᱮᱫ ᱡᱤᱱᱤᱥ ᱢᱮᱱᱟᱜ ᱠᱟᱫᱟ ᱡᱮ ᱤᱧᱮ ᱵᱟᱫᱽᱫᱷᱚᱧᱟᱹ ᱢᱤᱫᱴᱮᱡ ᱠᱷᱟᱨᱟᱯ ᱡᱤᱱᱤᱥ, ᱠᱷᱟᱨᱟᱯ ᱮᱠᱴᱤᱵᱷᱤᱴᱤ ᱠᱚᱨᱟᱣ ᱛᱮ᱾ ᱠᱟᱨᱚᱱ ᱟᱢ ᱠᱷᱟᱨᱟᱯ ᱡᱤᱱᱤᱥ ᱠᱚᱨᱟᱣ ᱛᱮ ᱵᱟᱫᱽᱫᱷᱚᱭ ᱢᱮᱭᱟ ᱱᱤᱭᱟᱹ ᱠᱟᱨᱚᱱ ᱛᱮᱜᱮ, ᱠᱟᱨᱚᱱ ᱟᱢᱟᱜ ᱥᱳᱪ ᱠᱟᱹᱴᱤᱡ᱾ ᱚᱱᱟ ᱥᱳᱪ ᱛᱷᱚᱲᱟ ᱟᱞᱟᱜᱽ ᱢᱮ᱾ ᱚᱱᱟ ᱥᱳᱪ ᱮᱢ ᱟᱞᱟᱜᱽ ᱞᱮᱠᱷᱟᱱ ᱧᱮᱞᱟ ᱯᱷᱨᱮᱱᱰ, ᱟᱢ ᱵᱟᱠᱷᱨᱟ ᱟᱭᱢᱟ ᱨᱟᱥᱛᱟ ᱩᱰᱩᱠᱚᱜᱼᱟ᱾ ᱦᱮᱸ ᱯᱷᱨᱮᱱᱰ, ᱟᱢ ᱵᱟᱠᱷᱨᱟ ᱡᱚᱠᱷᱚᱱ ᱟᱭᱢᱟ ᱨᱟᱥᱛᱟ ᱩᱰᱩᱠᱚᱜᱼᱟ, ᱛᱚᱠᱷᱚᱱ ᱚᱱᱟ ᱠᱚ ᱨᱟᱥᱛᱟ, ᱛᱚᱠᱷᱚᱱ ᱚᱱᱟ ᱡᱟᱦᱟᱸ ᱡᱤᱱᱤᱥ ᱟᱢᱟᱜ ᱢᱚᱱᱮ ᱦᱩᱭᱩᱜ ᱠᱟᱱ ᱛᱟᱢᱟ ᱵᱟᱫᱽᱫᱷᱚ ᱦᱚᱭᱮ ᱠᱚᱨᱟᱣ ᱦᱩᱭᱩᱜ ᱠᱟᱱ ᱛᱤᱧᱟᱹ, ᱵᱟᱴ ᱚᱱᱟ ᱵᱟᱫ ᱠᱟᱛᱮ ᱦᱚᱸ ᱡᱚᱠᱷᱚᱱᱮᱢ ᱧᱮᱞ ᱧᱟᱢᱟ ᱟᱭᱢᱟ ᱨᱟᱥᱛᱟ, ᱛᱚᱠᱷᱚᱱ ᱮᱛᱚ ᱞᱟᱭᱤᱴ ᱮᱢ ᱢᱮᱦᱥᱩᱥᱟ ᱯᱷᱨᱮᱱᱰ, ᱮᱛᱚ ᱦᱟᱞᱠᱟ ᱯᱷᱨᱤ ᱢᱟᱭᱤᱱᱰ ᱮᱢ ᱵᱩᱡᱷᱟᱹᱣᱟ᱾ ᱛᱚᱠᱷᱚᱱᱮᱢ ᱵᱩᱡᱷᱟᱹᱣ ᱧᱟᱢᱟ ᱤᱧ ᱵᱩᱡᱷᱟᱹᱣ ᱛᱮ ᱥᱮ ᱵᱮᱜᱚᱨ ᱵᱩᱡᱷᱟᱹᱣ ᱛᱮ ᱢᱤᱫᱴᱮᱱ ᱜᱟᱞᱟᱛ ᱰᱤᱥᱤᱥᱚᱱ ᱤᱧ ᱦᱟᱛᱟᱣᱮᱫ ᱠᱟᱱ ᱛᱟᱦᱮᱱᱟ᱾ ᱥᱳ ᱯᱷᱨᱮᱱᱰ, ᱡᱚᱛᱚ ᱛᱟᱲᱟᱛᱟᱲᱤ ᱥᱚᱢᱵᱷᱚᱵ ᱱᱤᱭᱟᱹ ᱜᱟᱞᱟᱛ ᱦᱮᱵᱤᱴ ᱠᱷᱚᱱ ᱵᱚᱱ ᱩᱰᱩᱠᱚᱜᱼᱟ᱾ ᱡᱟᱦᱟᱸ ᱛᱤᱱᱟᱹᱜ ᱜᱮ ᱢᱤᱫᱴᱮᱱ ᱯᱚᱨᱤᱥᱛᱷᱤᱛᱤ ᱠᱷᱟᱨᱟᱯ ᱦᱤᱡᱩᱜ, ᱡᱟᱦᱟᱸ ᱛᱤᱱᱟᱹᱜ ᱜᱮ ᱟᱵᱚᱣᱟᱜ ᱞᱟᱭᱤᱯᱷ ᱨᱮ ᱢᱤᱫᱴᱮᱱ ᱰᱮᱧᱡᱟᱨ ᱯᱚᱨᱤᱥᱛᱷᱤᱛᱤ ᱦᱤᱡᱩᱜ, ᱛᱟ ᱥᱚᱛᱛᱮᱣ ᱠᱳᱥᱤᱥ ᱨᱮᱵᱚᱱ ᱛᱟᱦᱮᱱᱟ ᱡᱟᱛᱮ ᱚᱱᱟ ᱜᱟᱞᱟᱛ ᱠᱚᱱᱰᱤᱥᱚᱱ ᱥᱮ ᱜᱟᱞᱟᱛ ᱮᱠᱴᱤᱵᱷᱤᱴᱤ ᱥᱟᱛᱮ ᱵᱟᱵᱚᱱ ᱡᱚᱲᱟᱜ᱾ ᱦᱮᱸ ᱯᱷᱨᱮᱱᱰ, ᱠᱟᱨᱚᱱ ᱜᱟᱞᱟᱛ ᱮᱠᱴᱤᱵᱷᱤᱴᱤ ᱦᱚᱭᱛᱳ ᱢᱤᱫ ᱜᱷᱟᱹᱲᱤ ᱜᱮ ᱨᱤᱞᱤᱯ ᱮ ᱮᱢ ᱫᱟᱲᱮᱭᱟᱵᱚᱱᱟ, ᱢᱤᱫ ᱜᱷᱟᱹᱲᱤ ᱜᱮ ᱟᱨᱟᱢᱮ ᱮᱢ ᱫᱟᱲᱮᱭᱟᱵᱚᱱᱟ, ᱦᱚᱭᱛᱳ ᱠᱤᱪᱷᱩᱴᱟ ᱴᱟᱭᱤᱢ ᱫᱷᱚᱨᱮ ᱜᱮ ᱟᱵᱚᱣᱟᱜ ᱢᱚᱱᱮ ᱨᱮ ᱥᱟᱱᱛᱤ ᱟᱹᱜᱩ ᱫᱟᱲᱮᱭᱟᱜᱼᱟ᱾ ᱵᱟᱴ ᱚᱱᱟ ᱜᱟᱞᱟᱛ ᱮᱠᱴᱤᱵᱷᱤᱴᱤ ᱯᱷᱤᱭᱩᱪᱟᱨ ᱨᱮ, ᱚᱱᱟ ᱴᱟᱭᱤᱢ ᱠᱟᱴᱟᱣ ᱠᱟᱛᱮ ᱯᱷᱤᱭᱩᱪᱟᱨ ᱨᱮ ᱡᱮ ᱯᱚᱨᱤᱥᱛᱷᱤᱛᱤ ᱥᱮ ᱡᱮ ᱰᱮᱧᱡᱟᱨ ᱥᱤᱪᱩᱭᱮᱥᱚᱱ ᱨᱮ ᱧᱩᱨᱦᱟᱹ ᱵᱚᱱᱟ, ᱥᱮᱴᱟ ᱠᱤᱱᱛᱩ ᱦᱮᱵᱤ ᱴᱟᱯ ᱜᱮ ᱯᱟᱲᱟᱜᱼᱟ᱾ ᱚᱨᱛᱷᱟᱛ ᱥᱚᱵ ᱥᱚᱢᱚᱭ ᱢᱤᱫᱴᱮᱡ ᱠᱟᱛᱷᱟ ᱜᱮᱵᱚᱱ ᱪᱤᱱᱛᱟᱹᱜᱼᱟ, ᱤᱧ ᱠᱷᱚᱡ ᱦᱚᱸ ᱦᱚᱲ ᱟᱨᱦᱚᱸ ᱦᱚᱭᱛᱳ ᱰᱮᱧᱡᱟᱨ ᱯᱚᱨᱤᱥᱛᱷᱤᱛᱤ ᱨᱮ ᱢᱮᱱᱟᱜ ᱠᱚᱣᱟ, ᱵᱟᱴ ᱩᱱᱠᱩ ᱦᱚᱲ ᱦᱚᱭᱛᱳ ᱱᱤᱛᱚᱜ ᱦᱚᱸ ᱯᱚᱨᱡᱚᱱᱛᱚ ᱤᱧ ᱞᱮᱠᱟᱱ ᱜᱟᱞᱟᱛ ᱰᱤᱥᱤᱥᱚᱱ ᱦᱚᱭᱛᱳ ᱵᱟᱠᱚ ᱦᱟᱛᱟᱣ ᱠᱟᱫᱟ᱾ ᱥᱳ ᱯᱷᱨᱮᱱᱰ, ᱟᱢ ᱦᱚᱸ ᱱᱤᱭᱟᱹ ᱠᱟᱛᱷᱟ ᱜᱤᱧ ᱢᱮᱛᱟᱢᱟ ᱯᱷᱨᱮᱱᱰ, ᱡᱮ ᱢᱤᱫᱴᱮᱱ ᱰᱮᱧᱡᱟᱨ ᱥᱤᱪᱩᱭᱮᱥᱚᱱ ᱨᱮᱦᱚᱸ ᱟᱢ ᱢᱤᱫᱴᱮᱱ ᱜᱟᱞᱟᱛ ᱰᱤᱥᱤᱥᱚᱱ ᱛᱤᱥ ᱦᱚᱸ ᱟᱞᱚᱢ ᱦᱟᱛᱟᱣᱟ᱾ ᱛᱟᱨᱯᱚᱨᱮ ᱡᱟᱦᱟᱸ ᱢᱤᱫᱴᱮᱱ ᱮᱠᱴᱤᱵᱷᱤᱴᱤ ᱨᱮᱱᱟᱜ ᱵᱚᱱ ᱰᱤᱥᱠᱟᱥᱟ, ᱥᱮᱴᱟ ᱦᱩᱭᱩᱜ ᱠᱟᱱᱟ ᱯᱷᱨᱮᱱᱰ, ᱢᱤᱫᱴᱮᱱ ᱢᱚᱡᱽ ᱟᱹᱭᱠᱟᱹᱣ᱾ ᱦᱮᱸ ᱯᱷᱨᱮᱱᱰ, ᱠᱟᱨᱚᱱ ᱫᱩᱱᱤᱭᱟᱹ ᱨᱮ ᱟᱭᱢᱟ ᱦᱚᱲ ᱢᱮᱱᱟᱜ ᱟᱠᱟᱫ ᱵᱚᱱᱟ ᱡᱮ ᱮᱢᱚᱱ ᱠᱤᱪᱷᱩ ᱮᱠᱴᱤᱵᱷᱤᱴᱤ ᱢᱮᱱᱟᱜ ᱟᱠᱟᱫᱟ ᱡᱮ ᱟᱵᱚ ᱢᱚᱡᱽ ᱵᱚᱱ ᱟᱹᱭᱠᱟᱹᱣᱟ᱾ ᱚᱨᱛᱷᱟᱛ ᱚᱱᱟ ᱠᱤᱪᱷᱩ ᱮᱠᱴᱤᱵᱷᱤᱴᱤ ᱠᱚᱨᱟᱣ ᱛᱮ, ᱚᱱᱟ ᱮᱠᱴᱤᱵᱷᱤᱴᱤ ᱥᱟᱛᱮ ᱡᱚᱲᱟᱣ ᱛᱮ ᱟᱵᱚ ᱢᱚᱡᱽ ᱵᱚᱱ ᱟᱹᱭᱠᱟᱹᱣᱟ, ᱢᱚᱡᱽ ᱯᱷᱤᱞᱤᱝᱥ ᱵᱚᱱ ᱟᱹᱭᱠᱟᱹᱣᱟ᱾ ᱚᱨᱛᱷᱟᱛ ᱟᱢᱟᱜ ᱢᱚᱱᱮ ᱢᱮᱱᱫᱟ ᱥᱮ ᱟᱢᱟᱜ ᱢᱚᱱᱮ ᱵᱤᱪᱟᱹᱨ ᱜᱮᱭᱟ ᱡᱮ ᱱᱤᱭᱟᱹ ᱡᱟᱦᱟᱸ ᱮᱠᱴᱤᱵᱷᱤᱴᱤ ᱠᱟᱱᱟ ᱤᱧᱟᱹᱜ, ᱱᱤᱭᱟᱹ ᱮᱠᱴᱤᱵᱷᱤᱴᱤ ᱢᱤᱫᱴᱮᱱ ᱜᱟᱞᱟᱛ ᱜᱮᱭᱟ, ᱵᱟᱴ ᱟᱢᱟᱜ ᱢᱚᱡᱽ ᱞᱟᱜᱟᱣ ᱠᱷᱟᱹᱛᱤᱨ ᱛᱮ, ᱟᱢᱟᱜ ᱢᱚᱡᱽ ᱟᱹᱭᱠᱟᱹᱣ ᱠᱷᱟᱹᱛᱤᱨ ᱛᱮ ᱟᱢ ᱠᱤᱱᱛᱩ ᱚᱱᱟ ᱜᱟᱞᱟᱛ ᱮᱠᱴᱤᱵᱷᱤᱴᱤ ᱨᱮᱢ ᱡᱚᱲᱟᱜ ᱠᱟᱱᱟ᱾ ᱦᱮᱸ ᱯᱷᱨᱮᱱᱰ, ᱱᱚᱝᱠᱟ ᱟᱭᱢᱟ ᱮᱠᱡᱟᱢᱯᱚᱞ ᱢᱮᱱᱟᱜ ᱠᱟᱫᱟ, ᱟᱭᱢᱟ ᱟᱭᱢᱟ ᱦᱚᱲ ᱩᱫᱟᱦᱚᱨᱚᱱ ᱢᱮᱱᱟᱜ ᱠᱟᱜ ᱠᱚᱣᱟ ᱯᱷᱨᱮᱱᱰ, ᱱᱚᱣᱟ ᱜᱟᱞᱟᱛ ᱮᱠᱴᱤᱵᱷᱤᱴᱤ ᱥᱟᱛᱮ ᱡᱚᱲᱟᱜ᱾ ᱠᱟᱨᱚᱱ ᱟᱞᱴᱤᱢᱮᱴᱞᱤ ᱚᱱᱟ ᱜᱟᱞᱟᱛ ᱮᱠᱴᱤᱵᱷᱤᱴᱤ ᱡᱟᱦᱟᱸ ᱫᱚ ᱢᱚᱡᱽ ᱟᱹᱭᱠᱟᱹᱜᱼᱟ, ᱚᱱᱟ ᱜᱟᱞᱟᱛ ᱮᱠᱴᱤᱵᱷᱤᱴᱤ ᱟᱢ ᱢᱤᱫᱴᱮᱱ ᱦᱮᱵᱤ ᱰᱮᱧᱡᱟᱨ ᱢᱤᱫᱴᱮᱱ ᱯᱚᱨᱤᱥᱛᱷᱤᱛᱤ ᱨᱮ ᱴᱷᱮᱞᱟᱣ ᱢᱮᱭᱟ᱾ ᱦᱮᱸ ᱯᱷᱨᱮᱱᱰ, ᱟᱢᱟᱜ ᱯᱟᱨᱥᱚᱱᱟᱞ ᱞᱟᱭᱤᱯᱷ ᱨᱮ, ᱟᱢᱟᱜ ᱱᱤᱡᱮᱨᱟᱜ ᱞᱟᱭᱤᱯᱷ ᱨᱮ ᱪᱤᱱᱛᱟᱹ ᱢᱮ ᱡᱮ ᱤᱧᱟᱹᱜ ᱯᱟᱨᱥᱚᱱᱟᱞ ᱞᱟᱭᱤᱯᱷ ᱨᱮ ᱚᱠᱟ ᱠᱚ ᱡᱤᱱᱤᱥ ᱢᱚᱡᱽ ᱟᱹᱭᱠᱟᱹᱜᱼᱟ, ᱯᱷᱤᱞᱤᱝᱥ ᱟᱹᱜᱩᱭ ᱢᱮ ᱯᱷᱨᱮᱱᱰ᱾ ᱟᱨ ᱚᱱᱟ ᱠᱚ ᱢᱚᱡᱽ ᱞᱟᱜᱟᱣ ᱡᱤᱱᱤᱥ ᱢᱚᱫᱽᱫᱷᱮ ᱨᱮ ᱟᱢᱟᱜ ᱮᱢᱚᱱ ᱠᱤᱪᱷᱩ ᱮᱠᱴᱤᱵᱷᱤᱴᱤ ᱢᱮᱱᱟᱜ ᱠᱟᱫᱟᱢ ᱧᱮᱞ ᱧᱟᱢᱟ ᱦᱟᱸᱜ ᱯᱷᱨᱮᱱᱰ, ᱡᱮᱴᱟ ᱫᱚ ᱦᱩᱭᱩᱜ ᱠᱟᱱᱟ ᱟᱢᱟᱜ ᱢᱚᱡᱽ ᱟᱹᱭᱠᱟᱹᱜᱼᱟ, ᱟᱹᱰᱤ ᱢᱚᱡᱽ ᱮᱢ ᱟᱹᱭᱠᱟᱹᱣᱟ, ᱯᱷᱤᱞᱤᱝᱥ ᱮᱢ ᱟᱹᱭᱠᱟᱹᱣᱟ, ᱵᱟᱴ ᱜᱟᱞᱟᱛ ᱰᱤᱥᱤᱥᱚᱱ ᱠᱟᱱᱟ, ᱵᱟᱴ ᱚᱱᱟᱨᱮ ᱜᱟᱞᱟᱛ ᱮᱠᱴᱤᱵᱷᱤᱴᱤ ᱠᱟᱱᱟ᱾ ᱚᱨᱛᱷᱟᱛ ᱵᱷᱚᱵᱤᱥᱥᱚᱛ ᱨᱮ ᱚᱱᱟ ᱡᱮ ᱰᱤᱥᱤᱥᱚᱱ ᱠᱟᱱᱟ, ᱥᱮᱴᱟ ᱡᱮ ᱮᱠᱴᱤᱵᱷᱤᱴᱤ ᱠᱟᱱᱟ, ᱥᱮᱴᱟ ᱠᱤᱱᱛᱩ ᱦᱮᱵᱤ ᱜᱟᱞᱟᱛ ᱢᱤᱫᱴᱮᱱ ᱨᱮᱡᱟᱞᱴ ᱮ ᱟᱹᱜᱩᱭᱟ, ᱦᱮᱵᱤ ᱢᱤᱫᱴᱮᱱ ᱰᱮᱧᱡᱟᱨ ᱢᱤᱫᱴᱮᱱ ᱨᱮᱡᱟᱞᱴ ᱮ ᱟᱹᱜᱩᱭᱟ᱾ ᱥᱳ ᱯᱷᱨᱮᱱᱰ, ᱡᱚᱛᱚ ᱛᱟᱲᱟᱛᱟᱲᱤ ᱥᱚᱢᱵᱷᱚᱵᱟ ᱱᱤᱭᱟᱹ ᱢᱤᱫᱴᱮᱱ ᱢᱚᱡᱽ ᱞᱟᱜᱟᱜ ᱨᱮᱱᱟᱜ ᱢᱤᱫᱴᱮᱱ ᱜᱟᱞᱟᱛ ᱮᱠᱴᱤᱵᱷᱤᱴᱤ, ᱥᱮᱴᱟ ᱠᱷᱚᱱ ᱟᱹᱰᱤ ᱩᱥᱟᱹᱨᱟ ᱡᱚᱛᱚ ᱛᱟᱲᱟᱛᱟᱲᱤ ᱥᱚᱢᱵᱷᱚᱵᱟ, ᱛᱚᱛᱚ ᱛᱟᱲᱟᱛᱟᱲᱤ ᱟᱵᱚ ᱠᱤᱱᱛᱩ ᱩᱰᱩᱠᱚᱜ ᱪᱮᱥᱴᱟᱭᱟᱵᱚᱱ᱾ 3 ᱱᱚᱢᱵᱚᱨ ᱡᱟᱦᱟᱸ ᱵᱚᱱ ᱰᱤᱥᱠᱟᱥᱟ ᱯᱷᱨᱮᱱᱰ, ᱥᱮᱴᱟ ᱦᱩᱭᱩᱜ ᱠᱟᱱᱟ ᱢᱤᱫᱴᱮᱱ ᱜᱟᱞᱟᱛ ᱵᱤᱪᱟᱨ ᱥᱮ ᱜᱟᱞᱟᱛ ᱥᱳᱪ᱾ ᱦᱮᱸ ᱯᱷᱨᱮᱱᱰ, ᱟᱵᱚ ᱤᱱᱥᱟᱱ ᱞᱟᱭᱤᱯᱷ ᱨᱮ ᱯᱷᱟᱥᱴ ᱡᱟᱦᱟᱸ ᱠᱷᱚᱱ ᱢᱤᱫᱴᱮᱱ ᱜᱟᱞᱟᱛ ᱡᱤᱱᱤᱥ ᱟᱣᱩᱴᱯᱩᱴ, ᱥᱮᱴᱟ ᱦᱩᱭᱩᱜ ᱠᱟᱱᱟ ᱟᱵᱚᱣᱟᱜ ᱵᱤᱪᱟᱨ ᱫᱷᱟᱨᱟ, ᱚᱨᱛᱷᱟᱛ ᱠᱚᱱᱥᱤᱭᱟᱥ ᱢᱟᱭᱤᱱᱰ, ᱚᱨᱛᱷᱟᱛ ᱟᱢᱟᱜ ᱪᱮᱛᱚᱱ ᱢᱚᱱ ᱡᱚᱠᱷᱚᱱᱮ ᱵᱩᱡᱷᱟᱹᱣ ᱧᱟᱢ ᱮᱫᱟ ᱡᱮ ᱱᱤᱭᱟᱹ ᱡᱤᱱᱤᱥ ᱜᱟᱞᱟᱛ ᱠᱟᱱᱟ, ᱵᱟᱴ ᱟᱢᱟᱜ ᱥᱟᱵᱠᱚᱱᱥᱤᱭᱟᱥ ᱢᱟᱭᱤᱱᱰ, ᱚᱨᱛᱷᱟᱛ ᱟᱨᱚ ᱢᱤᱫᱴᱮᱱ ᱤᱱᱴᱟᱨᱱᱟᱞ ᱢᱟᱭᱤᱱᱰ ᱢᱮᱱᱟᱜ ᱠᱟᱫᱟ, ᱥᱮᱴᱟ ᱢᱮᱱᱫᱟ ᱡᱮ ᱟᱢᱮᱢ ᱢᱮᱱᱫᱟ ᱜᱟᱞᱟᱛ, ᱵᱟᱝ, ᱤᱧ ᱠᱤᱱᱛᱩᱧ ᱢᱮᱱᱫᱟ ᱦᱚᱭᱛᱳ ᱥᱟᱹᱦᱤ ᱜᱮᱭᱟ᱾ ᱦᱮᱸ ᱯᱷᱨᱮᱱᱰ, ᱚᱨᱛᱷᱟᱛ ᱟᱢᱟᱜ ᱪᱮᱛᱚᱱ ᱢᱚᱱᱮ ᱢᱮᱱᱫᱟ ᱚᱠᱟ ᱡᱤᱱᱤᱥᱤᱧ ᱠᱚᱨᱟᱣ ᱮᱫᱟ ᱥᱮ ᱚᱠᱟ ᱡᱤᱱᱤᱥᱤᱧ ᱠᱚᱨᱟᱣ ᱞᱟᱹᱜᱤᱫᱚᱜ ᱠᱟᱱᱟ, ᱵᱟᱝ, ᱱᱤᱭᱟᱹ ᱫᱚ ᱜᱟᱞᱟᱛ ᱜᱮᱭᱟ᱾ ᱵᱟᱴ ᱟᱢᱟᱜ ᱥᱟᱵᱠᱚᱱᱥᱤᱭᱟᱥ ᱢᱟᱭᱤᱱᱰ, ᱡᱮᱴᱟ ᱤᱱᱴᱟᱨᱱᱟᱞ ᱢᱟᱭᱤᱱᱰ ᱢᱮᱱᱟᱜ ᱠᱟᱫᱟ, ᱵᱷᱤᱛᱨᱤ ᱨᱮ ᱢᱤᱫᱴᱮᱱ ᱢᱟᱭᱤᱱᱰ ᱢᱮᱱᱟᱜ ᱠᱟᱫᱟ, ᱚᱱᱟ ᱢᱟᱭᱤᱱᱰ ᱮ ᱢᱮᱱᱮᱫ ᱠᱟᱱ ᱛᱟᱢᱟ, ᱵᱟᱝ, ᱜᱟᱞᱟᱛ ᱛᱮᱫᱚ ᱪᱤᱠᱟ ᱜᱮᱭᱟ, ᱵᱟᱴ ᱤᱧ ᱫᱚ ᱱᱤᱭᱟᱹ ᱠᱚᱨᱟᱣ ᱥᱟᱱᱟᱧᱟ᱾ ᱦᱮᱸ ᱯᱷᱨᱮᱱᱰ, ᱟᱢᱟᱜ ᱢᱚᱱᱮ ᱢᱮᱱᱫᱟ ᱵᱟᱝ, ᱜᱟᱞᱟᱛ, ᱠᱤᱱᱛᱩ ᱟᱢᱟᱜ ᱤᱱᱴᱟᱨᱱᱟᱞ ᱢᱟᱭᱤᱱᱰ, ᱥᱟᱵᱠᱚᱱᱥᱤᱭᱟᱥ ᱢᱟᱭᱤᱱᱰ ᱮ ᱢᱮᱱᱫᱟ ᱵᱟᱝ, ᱚᱴᱳᱢᱮᱴᱤᱠ ᱚᱱᱟ ᱪᱤᱱᱛᱟᱹ ᱵᱷᱟᱵᱽᱱᱟ ᱦᱤᱡᱩᱜ ᱠᱟᱱᱟ, ᱚᱴᱳᱢᱮᱴᱤᱠ ᱜᱟᱞᱟᱛ ᱪᱤᱱᱛᱟᱹ ᱦᱤᱡᱩᱜ ᱠᱟᱱᱟ, ᱚᱴᱳᱢᱮᱴᱤᱠ ᱜᱟᱞᱟᱛ ᱢᱤᱫᱴᱮᱡ ᱠᱚᱨᱟᱣ ᱨᱮᱱᱟᱜ ᱰᱤᱥᱤᱥᱚᱱ ᱦᱩᱭᱩᱜ ᱠᱟᱱᱟ ᱡᱮ ᱡᱩᱫᱤᱧ ᱠᱚᱨᱟᱣ ᱞᱮᱠᱷᱟᱡ ᱪᱮᱫ ᱮᱢᱚᱱ ᱚᱥᱩᱵᱤᱫᱷᱟ ᱦᱩᱭᱩᱜᱼᱟ, ᱪᱮᱫ ᱮᱢᱚᱱ ᱠᱷᱚᱛᱤ ᱦᱩᱭ ᱠᱚᱜᱼᱟ ᱡᱩᱫᱤ ᱱᱚᱣᱟᱧ ᱠᱚᱨᱟᱣ ᱞᱮᱠᱷᱟᱡ᱾ ᱵᱟᱴ ᱟᱢᱟᱜ ᱠᱚᱱᱥᱤᱭᱟᱥ ᱢᱟᱭᱤᱱᱰ ᱮ ᱢᱮᱱᱫᱟ ᱵᱟᱝ, ᱱᱤᱭᱟᱹ ᱠᱚᱨᱟᱣ ᱫᱚ ᱵᱷᱩᱞ ᱠᱟᱱᱟ᱾ ᱥᱳ ᱯᱷᱨᱮᱱᱰ, ᱱᱚᱜᱼᱚᱭ ᱡᱮ ᱢᱤᱫᱴᱮᱱ ᱰᱤᱥᱤᱥᱚᱱ, ᱥᱮᱴᱟ ᱟᱢᱟᱜ ᱢᱟᱭᱤᱱᱰ ᱨᱮ ᱢᱮᱱᱟᱜ ᱠᱟᱫᱟ᱾ ᱥᱳ ᱯᱷᱨᱮᱱᱰ, ᱱᱤᱭᱟᱹ ᱡᱮ ᱜᱟᱞᱟᱛ ᱢᱤᱫᱴᱮᱱ ᱰᱤᱥᱤᱥᱚᱱ, ᱡᱮᱴᱟ ᱤᱱᱴᱟᱨᱱᱟᱞ ᱥᱟᱵᱠᱚᱱᱥᱤᱭᱟᱥ ᱢᱟᱭᱤᱱᱰ ᱨᱮ ᱪᱤᱱᱛᱟᱹ, ᱱᱤᱭᱟᱹ ᱥᱟᱵᱠᱚᱱᱥᱤᱭᱟᱥ ᱢᱟᱭᱤᱱᱰ ᱨᱮᱱᱟᱜ ᱪᱤᱱᱛᱟᱹ ᱵᱷᱟᱵᱽᱱᱟ ᱟᱵᱚ ᱨᱩᱠᱟᱹᱣ ᱦᱩᱭᱩᱜ ᱛᱟᱵᱚᱱᱟ, ᱚᱱᱟ ᱵᱟᱫᱷᱟ ᱟᱹᱜᱩᱭ ᱦᱩᱭᱩᱜ ᱛᱟᱵᱚᱱᱟ᱾ ᱦᱮᱸ ᱯᱷᱨᱮᱱᱰ, ᱠᱟᱨᱚᱱ ᱟᱢ ᱟᱢᱟᱜ ᱥᱟᱵᱠᱚᱱᱥᱤᱭᱟᱥ ᱢᱟᱭᱤᱱᱰ ᱦᱚᱸ ᱟᱢᱜᱮ ᱪᱟᱞᱟᱣ ᱦᱩᱭᱩᱜ ᱛᱟᱢᱟ᱾ ᱡᱮᱢᱚᱱ ᱟᱢᱟᱜ ᱢᱚᱱᱮ ᱡᱮᱢᱚᱱ ᱟᱢᱜᱮᱢ ᱪᱟᱞᱟᱣ ᱮᱫᱟ, ᱥᱮᱢ ᱨᱚᱠᱚᱢ ᱯᱷᱨᱮᱱᱰ, ᱟᱢᱟᱜ ᱥᱟᱵᱠᱚᱱᱥᱤᱭᱟᱥ ᱢᱟᱭᱤᱱᱰ ᱠᱷᱟᱹᱛᱤᱨ ᱛᱮ ᱟᱢ ᱠᱤᱱᱛᱩ ᱢᱤᱫᱴᱮᱱ ᱜᱟᱞᱟᱛ ᱰᱤᱥᱤᱥᱚᱱ ᱪᱟᱞᱟᱜ ᱠᱟᱱᱟ᱾ ᱥᱟᱵᱠᱚᱱᱥᱤᱭᱟᱥ ᱢᱟᱭᱤᱱᱰ ᱢᱤᱫᱴᱮᱱ ᱱᱚᱝᱠᱟᱱ ᱢᱟᱭᱤᱱᱰ ᱠᱟᱱᱟ ᱯᱷᱨᱮᱱᱰ, ᱟᱢ ᱠᱤᱱᱛᱩ ᱡᱚᱛᱚ ᱠᱷᱚᱡ ᱰᱮᱧᱡᱟᱨ ᱥᱮ ᱰᱮᱧᱡᱟᱨ ᱯᱚᱨᱤᱥᱛᱷᱤᱛᱤ ᱨᱮ ᱤᱫᱤ ᱢᱮᱭᱟ᱾ ᱦᱮᱸ ᱯᱷᱨᱮᱱᱰ, ᱥᱳ ᱡᱚᱛᱚ ᱛᱟᱲᱟᱛᱟᱲᱤ ᱥᱚᱢᱵᱷᱚᱵ ᱟᱵᱚ ᱥᱟᱵᱠᱚᱱᱥᱤᱭᱟᱥ ᱢᱟᱭᱤᱱᱰ ᱨᱮ ᱯᱷᱟᱥᱴ ᱨᱮ ᱪᱤᱱᱛᱟᱹ ᱵᱷᱟᱵᱽᱱᱟ ᱨᱤᱯᱷᱨᱮᱥ ᱦᱩᱭᱩᱜ ᱛᱟᱵᱚᱱᱟ᱾ ᱚᱨᱛᱷᱟᱛ ᱟᱵᱚᱣᱟᱜ ᱡᱚᱛᱚ ᱛᱟᱲᱟᱛᱟᱲᱤ ᱥᱚᱢᱵᱷᱚᱵ ᱟᱵᱚᱣᱟᱜ ᱡᱟᱦᱟᱸ ᱥᱟᱵᱠᱚᱱᱥᱤᱭᱟᱥ ᱢᱟᱭᱤᱱᱰ ᱠᱟᱱᱟ, ᱚᱱᱟ ᱥᱟᱵᱠᱚᱱᱥᱤᱭᱟᱥ ᱢᱟᱭᱤᱱᱰ ᱟᱵᱚ ᱨᱤᱯᱷᱨᱮᱥ ᱦᱩᱭᱩᱜ ᱛᱟᱵᱚᱱᱟ᱾ ᱡᱚᱛᱚ ᱛᱟᱲᱟᱛᱟᱲᱤ ᱥᱚᱢᱵᱷᱚᱵ ᱚᱱᱟ ᱥᱟᱵᱠᱚᱱᱥᱤᱭᱟᱥ ᱢᱟᱭᱤᱱᱰ ᱡᱟᱦᱟᱸ ᱜᱟᱞᱟᱛ ᱛᱷᱚᱴ, ᱜᱟᱞᱟᱛ ᱪᱤᱱᱛᱟᱭ ᱟᱹᱜᱩᱭᱮᱫᱟ, ᱢᱤᱫᱴᱮᱱ ᱦᱚᱲ ᱜᱟᱞᱟᱛ ᱛᱷᱚᱴ, ᱜᱟᱞᱟᱛ ᱪᱤᱱᱛᱟ ᱠᱷᱟᱹᱛᱤᱨ ᱛᱮ ᱢᱤᱫᱴᱮᱱ ᱰᱮᱧᱡᱟᱨ ᱥᱮ ᱰᱮᱧᱡᱟᱨ ᱥᱤᱪᱩᱭᱮᱥᱚᱱ ᱨᱮ ᱧᱩᱨᱦᱟᱹ ᱠᱟᱭ ᱠᱟᱱᱟ᱾ ᱥᱳ ᱯᱷᱨᱮᱱᱰ, ᱚᱱᱟ ᱜᱟᱞᱟᱛ ᱥᱤᱪᱩᱭᱮᱥᱚᱱ ᱨᱮ ᱡᱟᱛᱮ ᱩᱱᱤ ᱦᱚᱲ ᱵᱟᱭ ᱧᱩᱨᱦᱟᱹᱜ, ᱡᱟᱛᱮ ᱚᱱᱟ ᱜᱟᱞᱟᱛ ᱰᱤᱥᱤᱥᱚᱱ ᱡᱟᱛᱮ ᱵᱟᱝ ᱦᱤᱡᱩᱜ, ᱚᱱᱟ ᱤᱭᱟᱹᱛᱮ ᱡᱚᱛᱚ ᱛᱟᱲᱟᱛᱟᱲᱤ ᱥᱚᱢᱵᱷᱚᱵ ᱯᱷᱨᱮᱱᱰ, ᱚᱱᱟ ᱥᱟᱵᱠᱚᱱᱥᱤᱭᱟᱥ ᱢᱟᱭᱤᱱᱰ ᱨᱮ ᱟᱢ ᱯᱩᱨᱟᱹ ᱢᱤᱫᱴᱮᱱ ᱥᱟᱹᱦᱤ ᱢᱤᱫᱴᱮᱱ ᱪᱤᱱᱛᱟᱹ ᱫᱷᱟᱨᱟ, ᱥᱟᱹᱦᱤ ᱢᱤᱫᱴᱮᱱ ᱵᱤᱪᱟᱹᱨ ᱫᱷᱟᱨᱟ᱾